ᱥᱟᱱᱛᱟᱞᱤ ᱜᱟᱭᱤᱰ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱪᱷᱟᱸᱫᱟ᱾ ᱪᱷᱟᱸᱫᱟ ᱚᱠᱟ ᱠᱚ ᱢᱮᱛᱟᱜᱟᱜ ᱠᱟᱱᱟ ᱟᱨ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ᱾ ᱪᱷᱟᱸᱫᱟ ᱥᱟᱱᱛᱟᱲᱤ ᱚᱱᱚᱬᱦᱮ ᱥᱟᱶᱦᱮᱫ ᱨᱮ ᱡᱟᱦᱟᱸ ᱫᱷᱟᱨ ᱥᱩᱛᱩ ᱫᱷᱟᱨᱟᱛᱮ ᱟᱹᱲᱟᱹ ᱠᱚ ᱪᱷᱟᱸᱫᱟ ᱞᱮᱱᱠᱷᱟᱱ ᱟᱨ ᱢᱤᱢᱤᱫᱴᱟᱝ ᱯᱟᱹᱦᱤ ᱨᱮ ᱞᱮᱠᱷᱟ ᱥᱩᱢᱩᱝ ᱢᱟᱛᱨᱟ ᱟᱹᱲᱟᱹ ᱛᱟᱦᱮᱱᱟ, ᱡᱟᱦᱟᱸ ᱫᱚ ᱟᱸᱡᱚᱢ ᱡᱚᱝ ᱦᱚᱸ ᱟᱹᱰᱤ ᱱᱟᱯᱟᱭ ᱟᱹᱭᱠᱟᱹᱜᱼᱟ ᱟᱨ ᱢᱤᱫ ᱞᱟᱯᱷᱟᱝ ᱢᱟᱹᱱ ᱨᱮᱭᱟᱜ ᱥᱟᱶᱦᱮᱫ ᱨᱟᱥᱟᱭ ᱥᱤᱨᱡᱟᱹᱣᱟ, ᱚᱱᱟ ᱚᱱᱚᱬᱦᱮ ᱨᱮᱭᱟᱜ ᱫᱷᱟᱨ ᱥᱩᱛᱩ ᱫᱷᱟᱨᱟ ᱜᱮ ᱪᱷᱟᱸᱫᱟ ᱫᱚᱵᱚᱱ ᱢᱮᱛᱟᱜᱟᱜ ᱠᱟᱱᱟ᱾ ᱥᱟᱶᱦᱮᱫᱤᱭᱟᱹ ᱠᱚ ᱱᱚᱣᱟ ᱪᱷᱟᱸᱫᱟ ᱫᱚ ᱯᱮ ᱦᱟᱹᱴᱤᱧ ᱨᱮᱠᱚ ᱦᱟᱹᱴᱤᱧ ᱟᱠᱟᱫᱟ: ᱨᱟᱦᱟ ᱟᱱᱟ ᱪᱷᱟᱸᱫᱟ, ᱜᱤᱫᱽᱨᱟᱹ ᱵᱟᱣᱞᱤ ᱪᱷᱟᱸᱫᱟ, ᱯᱷᱩᱱᱩᱨᱜᱟᱹᱞ ᱪᱷᱟᱸᱫᱟ᱾ ᱱᱚᱣᱟ ᱪᱷᱟᱸᱫᱟ ᱨᱮᱭᱟᱜ ᱟᱨ ᱢᱤᱫ ᱢᱮᱱᱮᱛ ᱜᱮ ᱦᱩᱭᱩᱜ ᱠᱟᱱᱟ ᱥᱟᱦᱟᱨᱮᱛᱟ᱾ ᱜᱟᱹᱛᱷᱱᱤ ᱥᱟᱶᱦᱮᱫ ᱨᱮᱭᱟᱜ ᱵᱟᱨᱭᱟ ᱦᱟᱹᱴᱤᱧ, ᱢᱤᱫ ᱫᱚ ᱥᱮᱨᱮᱧ, ᱫᱚᱥᱟᱨ ᱫᱚ ᱚᱱᱚᱬᱦᱮ᱾ ᱛᱟᱦᱟᱸᱨᱮᱛᱟ ᱨᱮᱭᱟᱜ ᱛᱟᱲ ᱛᱮᱫᱚ ᱥᱮᱨᱮᱧ ᱵᱚᱱ ᱨᱟᱹᱲ ᱤᱫᱤᱭᱟ ᱟᱨ ᱪᱷᱟᱸᱫᱟ ᱨᱮᱭᱟᱜ ᱜᱟᱵᱟᱱ ᱛᱮᱫᱚ ᱚᱱᱚᱬᱦᱮ ᱵᱚᱱ ᱚᱬᱦᱮ ᱠᱟᱱᱟ᱾ ᱫᱮᱞᱟ ᱛᱚᱵᱮ ᱱᱤᱛᱚᱜ ᱫᱚᱵᱚᱱ ᱧᱮᱞᱟ ᱱᱚᱣᱟ ᱨᱟᱦᱟ ᱟᱱᱟ ᱪᱷᱟᱸᱫᱟ᱾ ᱡᱟᱦᱟᱸ ᱚᱱᱚᱬᱦᱮ ᱫᱚ ᱛᱩᱢᱫᱟᱹᱜ ᱨᱮᱭᱟᱜ ᱛᱟᱲ ᱛᱮ ᱪᱩᱜᱷᱩᱲ ᱢᱟᱪᱷᱟ ᱚᱬᱦᱮ ᱜᱟᱱᱚᱜᱼᱟ ᱟᱨ ᱢᱤᱢᱤᱫᱴᱟᱝ ᱯᱟᱹᱦᱤ ᱨᱮ ᱯᱮ ᱠᱷᱚᱱ ᱯᱩᱱᱭᱟ ᱯᱚᱨᱵᱚ ᱦᱟᱹᱴᱤᱧᱚᱜᱼᱟ ᱟᱨ 12 ᱠᱷᱚᱱ 14 ᱜᱚᱴᱟᱝ ᱠᱟᱛᱮ ᱢᱟᱛᱨᱟ ᱛᱟᱦᱮᱱᱟ, ᱚᱱᱠᱟᱱ ᱚᱱᱚᱬᱦᱮ ᱨᱮᱭᱟᱜ ᱪᱷᱟᱸᱫᱟ ᱜᱮ ᱥᱟᱶᱦᱮᱫ ᱨᱮᱫᱚ ᱨᱟᱦᱟ ᱟᱱᱟ ᱪᱷᱟᱸᱫᱟ ᱵᱚᱱ ᱢᱮᱛᱟᱜᱟᱜ ᱠᱟᱱᱟ᱾ ᱡᱮᱞᱮᱠᱟ, ᱛᱮᱦᱮᱧ ᱯᱮᱲᱟ ᱛᱟᱦᱮᱱ ᱢᱮᱥᱮ, ᱛᱮᱦᱮᱧ ᱛᱚᱣᱟ ᱫᱟᱠᱟ, ᱜᱟᱯᱟ ᱯᱮᱲᱟ ᱛᱟᱦᱮᱱ ᱢᱮᱥᱮ, ᱜᱟᱯᱟ ᱡᱤᱞ ᱫᱟᱠᱟ, ᱫᱤᱱᱜᱮ ᱯᱮᱲᱟ ᱛᱟᱦᱮᱱ ᱢᱮᱥᱮ, ᱫᱤᱱᱜᱮ ᱨᱟᱥᱮ ᱩᱛᱩ᱾ ᱱᱚᱣᱟ ᱨᱮᱵᱚᱱ ᱧᱮᱞᱟ, ᱛᱮ, ᱦᱮᱧ, ᱯᱮ, ᱲᱟ, ᱯᱚᱱᱭᱟ, ᱛᱟ, ᱦᱮᱱ, ᱢᱮ, ᱥᱮ, ᱯᱚᱱᱭᱟ, ᱛᱮ, ᱦᱮᱧ, ᱛᱚ, ᱣᱟ, ᱯᱚᱱᱭᱟ, ᱫᱟ ᱟᱨ ᱠᱟ᱾ ᱢᱟᱱᱮ ᱯᱚᱱᱭᱟ, ᱯᱚᱱᱭᱟ, ᱯᱚᱱᱭᱟ ᱟᱨ ᱵᱟᱨᱭᱟ, ᱴᱳᱴᱟᱞ ᱦᱩᱭᱩᱜ ᱠᱟᱱᱟ 14 ᱜᱚᱴᱟᱝ ᱢᱟᱛᱨᱟ ᱧᱟᱢᱚᱜ ᱠᱟᱱᱟ᱾ ᱚᱱᱠᱟᱜᱮ ᱫᱚᱥᱟᱨ ᱞᱟᱭᱤᱱ ᱛᱷᱟᱨ ᱨᱮᱵᱚᱱ ᱧᱮᱞᱟ, ᱯᱟᱹᱦᱤ ᱨᱮ, ᱜᱟ, ᱯᱟ, ᱯᱮ, ᱲᱟ, ᱯᱚᱱᱭᱟ, ᱛᱟ, ᱦᱮᱱ, ᱢᱮ, ᱥᱮ, ᱯᱚᱱᱭᱟ, ᱜᱟ, ᱯᱟ, ᱡᱤ, ᱤᱞ, ᱯᱚᱱᱭᱟ, ᱫᱟ, ᱠᱟ, ᱯᱚᱱᱭᱟ, ᱯᱚᱱᱭᱟ, ᱯᱚᱱᱭᱟ ᱯᱞᱟᱥ 2 ᱥᱚᱢᱟᱱ 14 ᱜᱚᱴᱟᱝ᱾ ᱚᱱᱠᱟᱜᱮ ᱫᱤᱱ ᱜᱮ ᱯᱮᱲᱟ ᱛᱟᱦᱮᱱ ᱢᱮ ᱥᱮ ᱫᱤᱱ ᱜᱮ ᱨᱟᱥᱮ ᱩᱛᱩ᱾ ᱱᱚᱣᱟ ᱨᱮᱦᱚᱸ 14 ᱜᱚᱴᱟᱝ᱾ ᱛᱟᱦᱚᱞᱮ ᱯᱮᱭᱟ ᱟᱛᱳᱨ ᱯᱟᱹᱦᱤ ᱢᱮᱱᱟᱜᱼᱟ, ᱯᱮᱭᱟ ᱟᱛᱳᱨ ᱯᱟᱹᱦᱤ ᱨᱮᱜᱮ ᱢᱟᱛᱨᱟ ᱵᱚᱱ ᱧᱟᱢ ᱟᱠᱟᱫᱟ ᱛᱤᱱᱟᱹᱜ ᱠᱟᱛᱮ? 14 ᱜᱚᱴᱟᱝ᱾ ᱛᱟᱦᱚᱞᱮ ᱱᱚᱣᱟ ᱫᱚ ᱨᱟᱦᱟ ᱟᱱᱟᱜ ᱪᱷᱟᱸᱫᱟ ᱨᱮᱱᱟᱜ ᱫᱟᱹᱭᱠᱟᱹ᱾ ᱫᱚᱥᱟᱨ, ᱜᱤᱫᱽᱨᱟᱹ ᱵᱟᱹᱣᱞᱤ ᱪᱷᱟᱸᱫᱟ, ᱡᱟᱦᱟᱸ ᱚᱱᱚᱬᱦᱮ ᱫᱚ ᱴᱟᱹᱲᱦᱤ ᱥᱟᱺᱦᱤᱡ ᱥᱮ ᱵᱟᱹᱭ ᱵᱟᱹᱭ ᱛᱮ ᱚᱬᱦᱮ ᱦᱩᱭᱩᱜᱼᱟ ᱟᱨ ᱢᱤᱢᱤᱫᱴᱟᱝ ᱯᱟᱹᱦᱤ ᱨᱮ ᱢᱤᱫ ᱠᱷᱚᱱ ᱵᱟᱨᱭᱟ ᱯᱚᱨᱵᱚ ᱦᱟᱹᱴᱤᱧᱚᱜᱼᱟ ᱟᱨ 10 ᱜᱚᱴᱟᱝ ᱠᱷᱚᱱ ᱠᱚᱢ ᱢᱟᱛᱨᱟ ᱛᱟᱦᱮᱱᱟ᱾ ᱛᱚ ᱱᱚᱝᱠᱟᱱᱟᱜ ᱚᱱᱚᱬᱦᱮ ᱨᱮᱭᱟᱜ ᱪᱷᱟᱸᱫᱟ ᱜᱮ ᱥᱟᱶᱦᱮᱫ ᱨᱮ ᱜᱤᱫᱽᱨᱟᱹ ᱵᱟᱹᱣᱞᱤ ᱪᱷᱟᱸᱫᱟ ᱫᱚᱵᱚᱱ ᱢᱮᱛᱟᱜᱟᱜ ᱠᱟᱱᱟ᱾ ᱢᱮᱱ ᱦᱩᱭᱩᱜ ᱠᱟᱱᱟ ᱴᱟᱹᱲᱦᱤ ᱥᱟᱺᱦᱤᱡ᱾ ᱟᱞᱮ ᱵᱟᱹᱵᱩ ᱵᱟᱭ ᱨᱟᱜᱟ, ᱥᱤᱢ ᱪᱩᱯᱤᱞᱮ ᱨᱟᱯᱟᱜ ᱟᱭᱟ, ᱨᱚᱸᱜᱚ ᱫᱟᱠᱟᱞᱮ ᱠᱷᱟᱭᱚᱜ ᱟᱭᱟ, ᱠᱩᱰᱟᱹᱢ ᱠᱩᱰᱟᱹᱢ ᱛᱮᱭ ᱡᱚᱢ ᱟᱹᱪᱩᱨᱟ᱾ ᱱᱚᱣᱟ ᱨᱮᱵᱚᱱ ᱧᱮᱞᱟ ᱟ, ᱞᱮ, ᱵᱟ, ᱵᱩ, ᱵᱟᱝ, ᱮ, ᱨᱟ, ᱜᱟ, ᱥᱤᱢ, ᱪᱩ, ᱯᱤ, ᱞᱮ, ᱨᱟ, ᱯᱟ, ᱟ, ᱭᱟ, ᱨᱚᱸᱜᱚ, ᱫᱟ, ᱠᱟ, ᱞᱮ, ᱠᱷᱟᱭᱚᱜ, ᱟᱭᱟ, ᱠᱩᱰᱟᱹᱢ, ᱠᱩᱰᱟᱹᱢ, ᱡᱚᱢ, ᱟᱹᱪᱩᱨᱟᱭ᱾ ᱯᱚᱱᱭᱟ ᱩᱛᱟᱹᱨ ᱯᱟᱹᱦᱤ ᱢᱮᱱᱟᱜᱼᱟ, ᱯᱚᱱᱭᱟ ᱯᱟᱹᱦᱤ ᱨᱮᱜᱮ ᱢᱟᱛᱨᱟ ᱢᱮᱱᱟᱜᱼᱟ, ᱯᱚᱱᱭᱟ ᱯᱞᱟᱥ ᱯᱚᱱᱭᱟ ᱥᱚᱢᱟᱱ ᱟᱴᱴᱤ ᱠᱟᱛᱮ᱾ ᱛᱟᱦᱚᱞᱮ 10ᱴᱤ ᱠᱷᱚᱡ ᱠᱚᱢ ᱢᱮᱱ ᱦᱩᱭ ᱠᱟᱱᱟ᱾ ᱱᱚᱣᱟ ᱫᱚ ᱜᱤᱫᱽᱨᱟᱹ ᱵᱟᱹᱣᱞᱤ ᱪᱷᱟᱸᱫᱟ ᱨᱮᱭᱟᱜ ᱡᱚᱛᱷᱟᱛ ᱫᱟᱹᱭᱠᱟᱹ᱾ ᱯᱷᱩᱱᱩᱨᱜᱟᱹᱞ ᱪᱷᱟᱸᱫᱟ᱾ ᱯᱷᱩᱱᱩᱨᱜᱟᱹᱞ ᱢᱟᱱᱮ ᱫᱚ ᱦᱩᱭᱩᱜ ᱠᱟᱱᱟ ᱥᱟᱫᱷᱤᱱ᱾ ᱛᱚ ᱥᱟᱫᱷᱤᱱ, ᱱᱚᱝᱠᱟᱱᱟᱜ ᱚᱱᱚᱬᱦᱤᱭᱟᱹ ᱥᱟᱫᱷᱤᱱ ᱞᱮᱠᱟᱛᱮ ᱟᱭᱟᱜ ᱡᱟᱦᱟᱸ ᱵᱷᱟᱵᱽ, ᱡᱟᱦᱟᱸ ᱟᱡ ᱚᱞ ᱥᱟᱱᱟᱭᱮ ᱠᱟᱱᱟ ᱚᱱᱚᱬᱦᱮ, ᱚᱱᱟ ᱫᱚ ᱢᱟᱱᱮ ᱯᱷᱩᱨᱜᱟᱹᱞ ᱥᱟᱺᱦᱤᱡ ᱦᱩᱭᱩᱜᱼᱟ᱾ ᱚᱱᱟ ᱨᱮᱫᱚ ᱢᱟᱛᱨᱟ ᱨᱮᱱᱟᱜ ᱴᱷᱤᱠ ᱵᱟᱝ ᱛᱟᱦᱮᱱᱟ ᱟᱨ ᱯᱟᱹᱦᱤ ᱦᱚᱸ ᱦᱩᱰᱤᱧ ᱢᱟᱨᱟᱝ ᱦᱩᱭᱩᱜᱼᱟ᱾ ᱡᱮᱞᱮᱠᱟ ᱡᱮ ᱯᱷᱩᱱᱩᱨᱜᱟᱹᱞ ᱪᱷᱟᱸᱫᱟ ᱚᱠᱟ ᱠᱚ ᱢᱮᱛᱟᱜᱟᱜᱼᱟ? ᱡᱟᱦᱟᱸ ᱪᱷᱟᱸᱫᱟ ᱨᱮᱭᱟᱜ ᱜᱟᱵᱟᱱ ᱚᱱᱚᱬᱦᱮ ᱫᱚ ᱯᱚᱨᱵᱚ ᱠᱚᱨᱮᱱᱟᱜ ᱦᱟᱹᱴᱤᱧ ᱟᱨ ᱢᱟᱛᱨᱟ ᱠᱚᱫᱚ ᱱᱤᱦᱤᱴ ᱵᱟᱝ ᱛᱟᱦᱮᱱᱟ ᱟᱨ ᱮᱠᱷᱮᱱ ᱟᱹᱭᱠᱟᱹᱣ ᱨᱮᱭᱟᱜ ᱛᱚᱯᱚᱞ ᱛᱟᱦᱮᱱᱟ, ᱚᱱᱠᱟᱱ ᱪᱷᱟᱸᱫᱟ ᱛᱮ ᱜᱟᱵᱟᱱ ᱚᱱᱚᱬᱦᱮ ᱫᱚ ᱥᱟᱶᱦᱮᱫ ᱨᱮ ᱯᱷᱩᱱᱩᱨᱜᱟᱹᱞ ᱪᱷᱟᱸᱫᱟ ᱵᱚᱱ ᱢᱮᱛᱟᱜᱟᱜ ᱠᱟᱱᱟ᱾ ᱡᱮᱞᱮᱠᱟ, ᱮᱜᱳ ᱟᱭᱳ ᱵᱟᱝᱞᱟ, ᱤᱧ ᱫᱚ ᱟᱹᱰᱤ ᱠᱟᱝᱞᱟ, ᱟᱢ ᱨᱤᱱᱤᱡ ᱜᱮ ᱩᱡᱩᱜᱤᱭᱟᱹ, ᱤᱧ ᱞᱮᱞᱦᱟ ᱞᱤᱰᱤᱡ, ᱠᱚᱲᱟᱢ ᱯᱮᱨᱮᱡ ᱛᱚᱣᱟ ᱛᱮ, ᱟᱹᱥᱩᱞᱤᱧᱟᱢ ᱡᱚᱛᱚᱱ ᱠᱟᱛᱮᱡ, ᱱᱤᱛ ᱦᱚᱸ ᱢᱤᱱᱟᱹᱧ ᱟᱢ ᱠᱚᱞᱮ ᱨᱮ ᱨᱟᱹᱥᱠᱟᱹ ᱯᱤᱲᱤᱡ ᱯᱤᱲᱤᱡ᱾ ᱱᱚᱣᱟ ᱯᱷᱩᱱᱩᱨᱜᱟᱹᱞ ᱪᱷᱟᱸᱫᱟ ᱨᱮᱫᱚ ᱯᱚᱨᱵᱚ ᱠᱚᱨᱮᱱᱟᱜ ᱦᱟᱹᱴᱤᱧ ᱦᱚᱸ ᱵᱟᱹᱱᱩᱜᱼᱟ, ᱢᱟᱛᱨᱟ ᱠᱚᱦᱚᱸ ᱥᱚᱢᱟᱱ ᱵᱟᱝ ᱛᱟᱦᱮᱱᱟ, ᱟᱨ ᱢᱩᱪᱟᱹᱫ ᱨᱮ ᱢᱤᱞ ᱦᱩᱭ ᱫᱟᱲᱮᱭᱟᱜᱼᱟ, ᱵᱟᱝ ᱦᱚᱸ ᱛᱟᱦᱮᱸ ᱫᱟᱲᱮᱭᱟᱜᱼᱟ᱾ ᱢᱮᱱᱠᱷᱟᱱ ᱥᱟᱛᱟᱢ ᱟᱨ ᱵᱷᱟᱵᱽ ᱜᱮ ᱟᱥᱚᱞ ᱠᱟᱛᱷᱟ ᱫᱚ᱾ ᱟᱨ ᱚᱱᱚᱬᱦᱤᱭᱟᱹ ᱟᱡ ᱠᱩᱥᱤᱛᱮᱭ ᱯᱷᱚᱴᱮᱞ ᱫᱟᱲᱮᱭᱟᱜᱼᱟ ᱟᱭᱟᱜ ᱟᱹᱭᱠᱟᱹᱣ᱾ ᱱᱚᱣᱟ ᱜᱮ ᱦᱩᱭᱩᱜ ᱠᱟᱱᱟ ᱯᱷᱩᱱᱩᱨᱜᱟᱹᱞ ᱪᱷᱟᱸᱫᱟ ᱨᱮᱭᱟᱜ ᱫᱟᱹᱭᱠᱟᱹ᱾ ᱢᱟ ᱮᱱᱠᱷᱟᱱ ᱛᱮᱦᱮᱧ ᱫᱚ ᱱᱚᱣᱟ ᱪᱷᱟᱸᱫᱟ ᱨᱮᱭᱟᱜ ᱯᱮᱭᱟ ᱦᱟᱹᱴᱤᱧ ᱞᱟᱹᱭ ᱯᱩᱥᱴᱟᱹᱣ ᱠᱮᱫᱟ᱾ ᱚᱠᱟ ᱞᱮᱠᱟ ᱦᱩᱭ ᱠᱟᱱᱟ ᱵᱟᱝ ᱦᱩᱭ ᱠᱟᱱᱟ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱱᱚᱝᱠᱟ ᱜᱮ ᱤᱧᱟᱹᱜ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱧᱮᱞ ᱛᱤᱧ ᱯᱮ᱾